ᱥᱟᱱᱟᱢ ᱠᱚ ᱥᱟᱹᱜᱩᱱ ᱡᱚᱦᱟᱨ᱾ ᱛᱚᱵᱮ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧᱟᱜ ᱱᱟᱣᱟ ᱢᱳᱴᱤᱵᱷᱮᱥᱚᱱ ᱵᱷᱤᱰᱤᱭᱳ ᱟᱱᱛᱮ ᱥᱟᱹᱜᱩᱱ ᱫᱟᱨᱟᱢᱮᱫ ᱯᱮᱭᱟᱹᱧ ᱤᱧ ᱜᱮ ᱱᱤᱢᱟᱹᱭ ᱠᱤᱥᱠᱩ᱾ ᱛᱮᱦᱮᱧᱟᱜ ᱵᱷᱤᱰᱤᱭᱳ ᱨᱮᱫᱚ ᱱᱚᱝᱠᱟᱱ ᱠᱟᱛᱷᱟ ᱟᱨ ᱵᱟᱝ ᱱᱚᱝᱠᱟᱱ ᱥᱤᱠᱠᱷᱟ ᱢᱮᱱᱟᱜᱼᱟ, ᱡᱟᱦᱟᱸ ᱠᱤ ᱥᱚᱝᱥᱟᱨ ᱡᱟᱠᱟᱛ ᱨᱮᱱ ᱢᱟᱹᱱᱢᱤ ᱵᱟᱰᱟᱭ ᱡᱚᱝ ᱟᱨ ᱵᱩᱡᱷᱟᱹᱣ ᱡᱚᱝ ᱞᱟᱹᱠᱛᱤ ᱠᱟᱱᱟ᱾ ᱛᱮᱦᱮᱧᱟᱜ ᱵᱷᱤᱰᱤᱭᱳ ᱡᱟᱦᱟᱸᱭ ᱥᱚᱢᱯᱩᱨᱱᱚ ᱢᱟᱛᱨᱟ ᱨᱮ ᱟᱸᱡᱚᱢ ᱯᱩᱨᱟᱹᱣᱟ ᱥᱮ, ᱩᱱᱤ ᱦᱚᱲᱟᱜ ᱱᱤᱡᱮᱨᱟᱜ ᱡᱤᱵᱚᱱ ᱥᱟᱨᱟ ᱞᱟᱹᱜᱤᱫ ᱛᱮ ᱟᱹᱰᱤ ᱢᱟᱨᱟᱝ ᱞᱟᱹᱠᱛᱤᱭᱟᱱ ᱥᱮᱪᱮᱫ ᱮ ᱧᱟᱢᱟ, ᱡᱟᱦᱟᱸ ᱠᱤ ᱟᱡᱟᱜ ᱡᱤᱵᱚᱱ ᱨᱮ, ᱱᱚᱣᱟ ᱥᱚᱢᱟᱡᱽ ᱛᱟᱞᱟᱨᱮ, ᱱᱤᱡᱮᱨᱟᱜ ᱯᱚᱨᱤᱵᱟᱨ ᱛᱟᱞᱟᱨᱮ ᱥᱩᱠ ᱥᱟᱱᱛᱤ ᱨᱮ ᱛᱟᱦᱮᱱ ᱨᱮᱱᱟᱜ ᱢᱤᱫᱴᱟᱝ ᱵᱩᱫᱷᱤ ᱫᱤᱥᱟᱹᱭ ᱧᱟᱢ ᱫᱟᱲᱮᱭᱟᱜᱼᱟ᱾ ᱟᱯᱮ ᱥᱟᱱᱟᱢ ᱠᱚᱯᱮ ᱧᱮᱞᱮᱫᱟ, ᱱᱚᱣᱟ ᱥᱟᱶᱛᱟ ᱨᱮ, ᱱᱚᱣᱟ ᱥᱚᱢᱟᱡᱽ ᱨᱮ ᱟᱹᱰᱤ ᱜᱚᱴᱟᱝ ᱢᱟᱭᱟ ᱱᱟᱹᱲᱤ ᱛᱮ ᱛᱚᱞ ᱡᱷᱟᱹᱞᱤ ᱠᱟᱛᱮ ᱢᱮᱱᱟᱜ ᱟᱠᱟᱫ ᱵᱚᱱᱟ᱾ ᱛᱤᱱ ᱵᱮᱲᱟ ᱛᱤᱱ ᱡᱚᱦᱚᱜ ᱪᱚᱝ ᱟᱹᱰᱤ ᱦᱚᱲᱟᱜ ᱥᱟᱹᱜᱟᱹᱭ ᱥᱚᱢᱯᱚᱨᱠᱚ ᱛᱮ ᱟᱵᱚ ᱵᱚᱱ ᱦᱤᱡᱩᱜᱼᱟ, ᱩᱱ ᱵᱮᱲᱟ ᱨᱮ ᱚᱠᱚᱭ ᱪᱚ ᱚᱠᱚᱭᱟᱜ ᱜᱩᱱ ᱪᱚᱨᱤᱛ ᱛᱮ ᱟᱵᱚ ᱫᱚᱵᱚᱱ ᱟᱴᱨᱟᱠᱥᱚᱱᱚᱜᱼᱟ ᱟᱨ ᱵᱚᱱ ᱠᱩᱥᱤᱭᱟᱜᱼᱟ᱾ ᱟᱨ ᱚᱠᱚᱭ ᱪᱚ ᱟᱵᱚᱣᱟᱜ ᱜᱩᱱ ᱪᱚᱨᱤᱛ ᱦᱚᱸᱠᱚ ᱠᱩᱥᱤᱭᱟᱜᱼᱟ ᱟᱨ ᱦᱚᱲ ᱦᱚᱸᱠᱚ ᱟᱴᱨᱟᱠᱥᱚᱱᱚᱜᱼᱟ᱾ ᱢᱮᱱᱠᱷᱟᱱ ᱛᱤᱱᱟᱹᱜ ᱜᱟᱱ ᱱᱚᱝᱠᱟᱱ ᱦᱚᱲ ᱢᱮᱱᱟᱜ ᱵᱚᱱᱟ, ᱱᱤᱡᱮᱨᱟᱜ ᱜᱩᱱ ᱪᱚᱨᱤᱛ ᱦᱟᱹᱯᱤ ᱠᱟᱛᱮ ᱚᱠᱛᱚ ᱡᱟᱹᱱᱤᱡ ᱟᱨ ᱢᱤᱫ ᱦᱚᱲᱟᱜ ᱜᱩᱱ ᱪᱚᱨᱤᱛ ᱤᱫᱤ ᱠᱟᱛᱮ ᱛᱟᱦᱮᱱ ᱥᱟᱱᱟ ᱠᱚᱣᱟ᱾ ᱟᱨ ᱠᱤᱪᱷᱩ ᱫᱚ ᱢᱮᱱᱟᱜ ᱠᱚᱣᱟ, ᱦᱚᱲ ᱠᱚ ᱧᱮᱞᱛᱮ ᱥᱚᱵᱚᱫᱤᱱ ᱟᱡᱟᱜ ᱜᱩᱱ ᱪᱚᱨᱤᱛ ᱵᱚᱫᱚᱞ ᱠᱟᱛᱮ ᱩᱱᱤ ᱦᱚᱲ ᱞᱮᱠᱟ ᱛᱟᱦᱮᱱ ᱥᱟᱱᱟ ᱠᱚᱣᱟ᱾ ᱛᱚᱵᱮ ᱱᱚᱣᱟ ᱫᱚ ᱛᱤᱱᱟᱹᱜ ᱡᱷᱟᱹᱞ ᱥᱟᱹᱨᱤ ᱢᱮᱱᱚᱜᱼᱟ ᱡᱮ ᱟᱨ ᱢᱤᱫ ᱦᱚᱲ ᱧᱮᱞᱛᱮ ᱟᱵᱚ ᱦᱚᱸ ᱚᱱᱠᱟ ᱵᱚᱱ ᱵᱚᱫᱚᱞᱚᱜᱼᱟ? ᱠᱤ ᱟᱨ ᱢᱤᱫ ᱦᱚᱲᱟᱜ ᱜᱩᱱ ᱪᱚᱨᱤᱛ ᱞᱮᱠᱟ ᱟᱵᱚ ᱦᱚᱸ ᱵᱚᱫᱚᱞ ᱞᱟᱹᱠᱛᱤ ᱡᱟᱹᱨᱩᱲ ᱠᱟᱱᱟ? ᱟᱨ ᱡᱩᱫᱤ ᱵᱚᱫᱚᱞ ᱞᱟᱹᱠᱛᱤ ᱠᱟᱱᱟ, ᱛᱚᱵᱮ ᱛᱤᱱ ᱵᱮᱲᱟ ᱨᱮ, ᱚᱠᱟ ᱚᱠᱛᱚ ᱨᱮ, ᱚᱠᱟ ᱞᱮᱠᱟ ᱵᱚᱫᱚᱞᱚᱜ ᱞᱟᱹᱠᱛᱤ ᱠᱟᱱᱟ? ᱛᱚᱵᱮ ᱫᱮᱞᱟ ᱵᱚᱱ ᱱᱚᱣᱟ ᱤᱫᱤ ᱠᱟᱛᱮ ᱛᱮᱦᱮᱧᱟᱜ ᱵᱷᱤᱰᱤᱭᱳ ᱵᱚᱱ ᱟᱸᱡᱚᱢ ᱞᱮᱜᱮ᱾ ᱢᱤᱫᱴᱟᱝ ᱵᱤᱨ ᱨᱮ ᱢᱤᱫ ᱪᱮᱬᱮᱭ ᱛᱟᱦᱮᱸ ᱠᱟᱱᱟ᱾ ᱰᱟᱹᱨ ᱠᱷᱚᱱ ᱰᱟᱹᱨ, ᱫᱟᱨᱮ ᱠᱷᱚᱱ ᱫᱟᱨᱮ ᱩᱰᱟᱹᱣ ᱟᱹᱪᱩᱨᱚᱜᱼᱟᱭ᱾ ᱟᱹᱰᱤ ᱠᱷᱩᱥᱤ, ᱟᱹᱰᱤ ᱨᱟᱹᱥᱠᱟᱹ ᱨᱮ ᱛᱟᱦᱮᱸ ᱠᱟᱱᱟᱭ᱾ ᱢᱤᱫ ᱫᱤᱱ ᱫᱚ ᱟᱨ ᱢᱤᱫᱴᱟᱝ ᱪᱮᱬᱮ ᱥᱟᱞᱟᱜ ᱟᱡᱟᱜ ᱧᱟᱯᱟᱢ ᱦᱩᱭᱮᱱᱟ᱾ ᱟᱫᱚ ᱵᱟᱱᱟᱨ ᱪᱮᱬᱮ ᱠᱤᱱ ᱜᱟᱛᱮᱭᱮᱱᱟ, ᱥᱟᱶᱛᱮᱠᱤᱱ ᱫᱟᱬᱟ ᱠᱮᱜᱼᱟ, ᱥᱟᱶᱛᱮᱠᱤᱱ ᱛᱟᱦᱮᱸᱭᱮᱱᱟ᱾ ᱠᱤᱪᱷᱩ ᱫᱤᱱ ᱵᱤᱛᱟᱹᱣᱮᱱᱟ᱾ ᱵᱟᱱᱟᱨ ᱪᱮᱬᱮ ᱵᱷᱤᱛᱨᱤ ᱨᱮ ᱟᱹᱠᱤᱱᱟᱜ ᱥᱚᱢᱯᱚᱨᱠᱚ ᱯᱩᱨᱟᱹ ᱢᱮᱥᱟᱭᱮᱱᱟ᱾ ᱟᱹᱠᱤᱱ ᱟᱹᱠᱤᱱᱟᱜ ᱜᱩᱱ ᱪᱚᱨᱤᱛ ᱤᱫᱤ ᱠᱟᱛᱮ ᱦᱚᱸᱠᱤᱱ ᱵᱟᱯᱰᱟᱭᱮᱱᱟ ᱟᱨ ᱵᱟᱱᱟᱨ ᱵᱟᱱᱟ ᱦᱚᱲᱟᱜ ᱜᱩᱱ ᱪᱚᱨᱤᱛ ᱤᱫᱤ ᱠᱟᱛᱮ ᱦᱚᱸᱠᱤᱱ ᱟᱴᱨᱟᱠᱥᱚᱱ ᱮᱱᱟ᱾ ᱯᱨᱚᱛᱷᱚᱢ ᱪᱮᱬᱮᱭᱟᱜ ᱫᱚ ᱢᱤᱫᱴᱟᱝ ᱟᱹᱰᱤ ᱢᱟᱨᱟᱝ ᱱᱟᱯᱟᱭ ᱜᱩᱱ ᱛᱟᱦᱮᱸ ᱠᱟᱱᱟ᱾ ᱩᱱᱤ ᱫᱚ ᱟᱡᱟᱜ ᱨᱚᱝ ᱮ ᱵᱚᱫᱚᱞ ᱫᱟᱲᱮᱭᱟᱜ ᱠᱟᱱ ᱛᱟᱦᱮᱸᱫ᱾ ᱚᱨᱛᱷᱟᱛ ᱛᱤᱱ ᱵᱮᱲᱟ ᱪᱚᱭ ᱟᱨᱟᱜ ᱜᱚᱫᱚᱜᱼᱟ, ᱛᱤᱱ ᱵᱮᱲᱟ ᱪᱚᱭ ᱯᱩᱸᱰ ᱜᱚᱫᱚᱜᱼᱟ, ᱟᱨ ᱛᱤᱱ ᱵᱮᱲᱟ ᱪᱚᱝ ᱵᱟᱨᱚ ᱵᱚᱱᱤᱭᱟᱹ ᱠᱚᱨᱚᱞ ᱞᱮᱠᱟ ᱟᱡᱟᱜ ᱨᱚᱝ ᱛᱟᱭᱮ ᱵᱚᱫᱚᱞ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱫᱩᱥᱨᱟᱹ ᱪᱮᱬᱮ ᱫᱚ ᱱᱚᱣᱟ ᱜᱩᱱ ᱵᱟᱹᱱᱩᱜ ᱟᱱ ᱛᱟᱭᱟ, ᱟᱨ ᱩᱱᱤ ᱫᱚ ᱱᱤᱛ ᱡᱟᱦᱟᱸ ᱞᱮᱠᱟ ᱫᱷᱤᱱᱟᱹᱝ ᱦᱚᱸ ᱤᱱᱠᱟᱹ ᱜᱮ᱾ ᱱᱩᱠᱤᱱ ᱪᱮᱬᱮ ᱟᱹᱠᱤᱱᱟᱜ ᱜᱟᱛᱮ ᱥᱟᱹᱜᱟᱹᱭ ᱜᱟᱹᱦᱤᱨ ᱤᱫᱤᱭᱮᱱ ᱠᱷᱟᱱ, ᱨᱚᱲ ᱨᱚᱯᱚᱲ ᱵᱮᱲᱟ ᱨᱮ ᱥᱮᱠᱮᱱᱰ ᱪᱮᱬᱮᱭ ᱢᱮᱱᱟ, ᱤᱧ ᱦᱚᱸ ᱦᱩᱱᱟᱹᱝ ᱟᱢ ᱞᱮᱠᱟ ᱨᱚᱝ ᱠᱚᱧ ᱵᱚᱫᱚᱞ ᱫᱟᱲᱮᱭᱟᱜ ᱠᱮ, ᱮᱱᱠᱷᱟᱱ ᱟᱹᱰᱤ ᱱᱟᱯᱟᱭ ᱦᱩᱭ ᱠᱚᱜᱼᱟ᱾ ᱮᱱᱠᱷᱟᱱ ᱢᱟᱲᱟᱝᱤᱡ ᱪᱮᱬᱮ ᱦᱚᱸᱭ ᱢᱮᱱ ᱜᱚᱫᱟ, ᱦᱳᱭ, ᱫᱩᱱᱤᱭᱟᱹ ᱨᱮ ᱡᱩᱫᱤ ᱠᱩᱥᱤ ᱨᱟᱹᱥᱠᱟᱹ ᱨᱮ ᱛᱟᱦᱮᱱ ᱥᱟᱱᱟᱭᱮᱫ ᱵᱮᱱᱟ, ᱮᱱᱠᱷᱟᱱ ᱢᱤᱢᱤᱫ ᱫᱷᱟᱣ ᱫᱚ ᱨᱚᱝ ᱵᱚᱫᱚᱞ ᱞᱟᱹᱠᱛᱤ ᱠᱟᱱᱟ᱾ ᱢᱤᱫ ᱵᱮᱲᱟ ᱫᱚ ᱞᱤᱞ ᱜᱚᱫᱚᱜ ᱠᱷᱟᱱᱮᱢ, ᱢᱤᱫ ᱵᱮᱲᱟ ᱫᱚ ᱟᱨᱟᱜ ᱜᱚᱫᱚᱜ ᱢᱮ, ᱟᱨ ᱢᱤᱫ ᱵᱮᱲᱟ ᱫᱚ ᱥᱟᱥᱟᱝ ᱜᱚᱫᱚᱜ ᱠᱷᱟᱱᱮᱢ, ᱢᱤᱫ ᱵᱮᱲᱟ ᱫᱚ ᱯᱩᱸᱰ ᱜᱚᱫᱚᱜ ᱢᱮ, ᱮᱱᱠᱷᱟᱱ ᱟᱹᱰᱤ ᱠᱩᱥᱤ ᱨᱟᱹᱥᱠᱟᱹᱢ ᱵᱩᱡᱷᱟᱹᱣᱟ᱾ ᱟᱫᱚ ᱱᱚᱣᱟ ᱠᱚ ᱠᱟᱛᱷᱟ ᱫᱚ ᱥᱮᱠᱮᱱᱰ ᱪᱮᱬᱮᱭᱟᱜ ᱢᱚᱱᱮ ᱵᱷᱤᱛᱤᱨ ᱨᱮᱫᱚ ᱛᱟᱹᱯᱩᱜ ᱛᱟᱦᱮᱸᱭᱮᱱᱟ᱾ ᱩᱭᱦᱟᱹᱨ ᱜᱚᱫᱟᱭ, ᱤᱧ ᱫᱚ ᱪᱮᱫᱟᱜ ᱜᱟᱛᱮ ᱞᱮᱠᱟ ᱤᱧᱟᱹᱜ ᱨᱚᱝ ᱵᱟᱹᱧ ᱟᱹᱨᱩ ᱵᱚᱫᱚᱞ ᱫᱟᱲᱮᱭᱟᱜ ᱠᱟᱱᱟ? ᱱᱚᱝᱠᱟ ᱜᱮ ᱠᱤᱪᱷᱩ ᱫᱤᱱ ᱯᱚᱞᱚᱢᱮᱱᱟ᱾ ᱚᱱᱟ ᱵᱤᱨ ᱛᱮ ᱢᱤᱫᱴᱟᱝ ᱢᱩᱱᱤ ᱨᱩᱥᱤ ᱦᱮᱡ ᱮᱱᱟᱭ᱾ ᱟᱫᱚ ᱱᱩᱠᱤᱱ ᱪᱮᱬᱮ ᱧᱮᱞᱛᱮ ᱢᱩᱱᱤ ᱨᱩᱥᱤ ᱦᱚᱸ ᱟᱹᱰᱤ ᱠᱩᱥᱤ, ᱟᱹᱰᱤ ᱨᱟᱹᱥᱠᱟᱹᱭ ᱵᱩᱡᱷᱟᱹᱣ ᱠᱮᱫᱟ᱾ ᱵᱟᱱᱟᱨ ᱪᱮᱬᱮ ᱢᱩᱱᱤ ᱨᱩᱥᱤ ᱴᱷᱮᱱ ᱠᱤᱱ ᱥᱮᱴᱮᱨᱮᱱᱟ᱾ ᱫᱤᱛᱤᱭᱚ ᱪᱮᱬᱮ ᱫᱚ ᱟᱡᱟᱜ ᱢᱚᱱᱮ ᱨᱮᱱᱟᱜ ᱠᱚᱥᱴᱚ ᱢᱩᱱᱤ ᱨᱩᱥᱤ ᱥᱚᱫᱚᱨ ᱟᱫᱮᱭᱟᱭ᱾ ᱢᱮᱛᱟᱭ ᱠᱟᱱᱟᱭ, ᱤᱧ ᱦᱚᱸ ᱦᱩᱱᱟᱹᱝ ᱜᱟᱛᱮ ᱞᱮᱠᱟ ᱨᱩᱯ ᱨᱚᱝ ᱟᱹᱨᱩ ᱨᱮᱱᱟᱜ ᱵᱤᱨᱫᱟᱹ ᱛᱟᱦᱮᱸ ᱠᱚᱜ ᱛᱤᱧ, ᱮᱱᱠᱷᱟᱱ ᱟᱹᱞᱤᱧ ᱵᱟᱱᱟ ᱦᱚᱲ ᱟᱹᱰᱤ ᱠᱷᱩᱥᱤ, ᱟᱹᱰᱤ ᱨᱟᱹᱥᱠᱟᱹ ᱨᱮᱞᱤᱧ ᱛᱟᱦᱮᱸ ᱠᱚᱜᱼᱟ᱾ ᱟᱫᱚ ᱢᱩᱱᱤ ᱨᱩᱥᱤ ᱢᱮᱱ ᱠᱮᱫᱟᱭ, ᱴᱷᱤᱠ ᱜᱮᱭᱟ, ᱟᱢ ᱦᱚᱸ ᱚᱱᱟ ᱵᱤᱨᱫᱟᱹᱧ ᱮᱢᱟᱢ ᱠᱟᱱᱟ᱾ ᱠᱤᱪᱷᱩ ᱫᱤᱱ ᱯᱚᱨᱮ ᱟᱫᱚ ᱵᱟᱱᱟᱨ ᱪᱮᱬᱮ ᱡᱮᱛᱮ ᱵᱮᱲᱮ ᱨᱩᱯ ᱨᱚᱝ ᱠᱤᱱ ᱟᱹᱨᱩ ᱵᱚᱫᱚᱞ ᱠᱮᱫᱟ, ᱮᱱᱠᱷᱟᱱ ᱟᱹᱠᱤᱱ ᱦᱚᱸ ᱟᱫᱚ ᱵᱟᱝᱠᱤᱱ ᱪᱤᱯᱱᱟᱹᱯ ᱫᱟᱲᱮᱭᱟᱫᱼᱟ᱾ ᱚᱠᱚᱭ ᱫᱚ ᱤᱧᱤᱡ ᱜᱟᱛᱮ ᱠᱟᱱᱟᱭ ᱢᱮᱱᱛᱮ ᱵᱟᱝᱠᱤᱱ ᱩᱯᱨᱩᱢ ᱞᱮᱱᱟ᱾ ᱮᱱᱠᱷᱟᱱ ᱢᱚᱱᱮᱨᱮ ᱟᱹᱰᱤ ᱠᱚᱥᱴᱚ ᱟᱨ ᱵᱟᱝ ᱫᱩᱠ ᱠᱤᱱ ᱵᱩᱡᱷᱟᱹᱣ ᱠᱮᱫᱟ ᱡᱮ ᱢᱟᱲᱟᱝ ᱞᱮᱠᱟ ᱟᱫᱚ ᱵᱟᱝᱠᱤᱱ ᱧᱟᱯᱟᱢ ᱫᱟᱲᱮᱭᱟᱫᱼᱟ, ᱵᱟᱝᱠᱤᱱ ᱢᱮᱥᱟ ᱫᱟᱲᱮᱭᱟᱫᱼᱟ ᱥᱮ ᱵᱟᱝᱠᱤᱱ ᱨᱚᱯᱚᱲ ᱫᱟᱲᱮᱭᱟᱫᱼᱟ᱾ ᱠᱤᱪᱷᱩ ᱫᱤᱱ ᱯᱚᱨᱮ ᱫᱩᱥᱨᱟᱹ ᱡᱮᱛᱮ ᱵᱮᱲᱮ ᱢᱩᱱᱤ ᱨᱩᱥᱤ ᱦᱮᱡ ᱮᱱᱟᱭ, ᱢᱩᱱᱤ ᱨᱩᱥᱤ ᱴᱷᱮᱱ ᱥᱮᱱ ᱠᱟᱛᱮ ᱟᱹᱠᱤᱱᱟᱜ ᱚᱥᱩᱵᱤᱫᱷᱟ ᱠᱤᱱ ᱥᱚᱫᱚᱨ ᱠᱮᱫᱟ ᱟᱨ ᱢᱟᱲᱟᱝ ᱞᱮᱠᱟᱜᱮ ᱫᱚᱦᱚ ᱠᱟᱹᱞᱤᱧ ᱢᱮ ᱢᱮᱱᱛᱮ ᱠᱤᱱ ᱱᱮᱦᱚᱨ ᱠᱮᱫᱮᱭᱟ᱾ ᱟᱫᱚ ᱢᱩᱱᱤ ᱨᱩᱥᱤ ᱢᱟᱲᱟᱝ ᱞᱮᱠᱟᱜᱮ ᱫᱚᱦᱚ ᱠᱮᱫ ᱠᱤᱱᱟ ᱟᱨᱮ ᱵᱩᱡᱷᱟᱹᱣᱟᱫ ᱠᱤᱱᱟ, ᱱᱚᱣᱟ ᱥᱚᱝᱥᱟᱨ ᱨᱮ ᱥᱤᱨᱡᱚᱱᱤᱭᱟᱹ ᱡᱟᱦᱟᱸᱭ ᱡᱟᱦᱟᱸ ᱞᱮᱠᱟᱭ ᱥᱤᱨᱡᱚᱱ ᱟᱠᱟᱫᱮᱭᱟ, ᱚᱱᱟᱜᱮ ᱟᱹᱰᱤ ᱱᱟᱯᱟᱭᱟ ᱟᱨ ᱟᱹᱰᱤ ᱵᱷᱟᱹᱜᱤᱭᱟ᱾ ᱪᱮᱫᱟᱜ ᱥᱮ ᱥᱤᱨᱡᱚᱱᱤᱭᱟᱹ ᱫᱚ ᱥᱟᱱᱟᱢ ᱠᱚᱴᱷᱮᱱ ᱜᱮ ᱵᱮᱥ ᱜᱩᱱ ᱪᱚᱨᱤᱛ ᱪᱮᱦᱨᱟ ᱮᱢ ᱠᱟᱛᱮ ᱜᱚᱲᱦᱚᱱ ᱟᱠᱟᱫ ᱵᱚᱱᱟ᱾ ᱥᱟᱱᱟᱢ ᱠᱚᱴᱷᱮᱱ ᱜᱮ ᱟᱯᱟᱱ ᱟᱹᱯᱤᱱᱟᱜ ᱱᱟᱯᱟᱭ ᱜᱩᱱ ᱪᱚᱨᱤᱛ ᱟᱨ ᱨᱩᱯ ᱨᱚᱝ ᱫᱚ ᱢᱮᱱᱟᱜᱼᱟ᱾ ᱚᱱᱟ ᱛᱮᱜᱮ ᱛᱚ ᱛᱮᱦᱮᱧ ᱱᱚᱣᱟ ᱫᱷᱟᱹᱨᱛᱤ ᱯᱩᱨᱤ ᱩᱱᱟᱹᱜ ᱪᱚᱨᱚᱠᱮ ᱥᱟᱡᱟᱣ ᱥᱟᱯᱲᱟᱣ ᱟᱠᱟᱫᱼᱟ᱾ ᱟᱨ ᱡᱩᱫᱤ ᱢᱤᱫᱴᱟᱝ ᱵᱟᱦᱟ ᱵᱟᱜᱟᱱ ᱨᱮ ᱜᱩᱞᱟᱹᱪᱤ ᱟᱨ ᱠᱩᱥᱵᱤ ᱵᱟᱦᱟ ᱢᱤᱫ ᱜᱮ ᱛᱟᱦᱮᱸ ᱠᱚᱜ ᱥᱮ ᱢᱤᱫ ᱜᱮ ᱧᱮᱞ ᱠᱚᱜ, ᱮᱱᱠᱷᱟᱱ ᱵᱟᱦᱟ ᱨᱮᱱᱟᱜ ᱢᱚᱦᱚᱛᱛᱚ ᱜᱮ ᱵᱟᱝ ᱛᱟᱦᱮᱸ ᱠᱚᱜ, ᱥᱮ ᱵᱟᱦᱟ ᱵᱟᱜᱟᱱ ᱦᱚᱸ ᱪᱚᱨᱚᱠ ᱫᱚ ᱵᱟᱭ ᱧᱮᱞ ᱠᱚᱜᱼᱟ᱾ ᱦᱚᱸ, ᱱᱚᱝᱠᱟᱱ ᱡᱟᱭᱜᱟ ᱨᱮ ᱱᱤᱡᱚ ᱠᱚ ᱵᱚᱫᱚᱞ ᱦᱩᱭᱩᱜᱼᱟ, ᱡᱟᱦᱟᱸ ᱨᱮ ᱟᱹᱵᱤᱱᱟᱜ ᱜᱩᱱ ᱪᱚᱨᱤᱛ ᱟᱨ ᱵᱟᱝ ᱠᱟᱛᱷᱟ ᱛᱮ ᱫᱩᱥᱨᱟᱹ ᱦᱚᱲ ᱠᱚ ᱟᱹᱲᱤᱥᱚᱜ ᱟᱨ ᱵᱟᱝ ᱠᱚ ᱠᱚᱥᱴᱚᱜ ᱠᱟᱱ᱾ ᱮᱱᱠᱷᱟᱱ ᱚᱱᱠᱟᱱ ᱡᱟᱭᱜᱟ ᱨᱮᱫᱚ ᱟᱹᱵᱤᱱ ᱫᱩᱥᱨᱟᱹ ᱞᱮᱠᱟᱛᱮ ᱵᱚᱫᱚᱞ ᱦᱩᱭ ᱟᱹᱵᱤᱱᱟ, ᱚᱱᱟ ᱫᱚ ᱴᱷᱤᱠᱚᱜᱼᱟ᱾ ᱢᱮᱱᱠᱷᱟᱱ ᱡᱟᱦᱟᱸ ᱜᱩᱱ ᱪᱚᱨᱤᱛ ᱤᱫᱤ ᱠᱟᱛᱮ ᱦᱚᱲ ᱠᱚ ᱟᱹᱵᱤᱱ ᱪᱮᱛᱟᱱ ᱨᱮ ᱯᱟᱹᱛᱭᱟᱹᱣ ᱢᱮᱱᱟᱜ ᱛᱟᱠᱚᱣᱟ, ᱠᱷᱩᱥᱤ ᱨᱮ ᱢᱮᱱᱟᱜ ᱠᱚᱣᱟ, ᱟᱨ ᱟᱹᱵᱤᱱ ᱤᱫᱤ ᱠᱟᱛᱮ ᱢᱤᱫᱴᱟᱝ ᱟᱹᱵᱤᱱ ᱴᱷᱮᱱ ᱟᱴᱨᱟᱠᱥᱚᱱ ᱢᱮᱱᱟᱜᱼᱟ, ᱟᱹᱵᱤᱱᱟᱜ ᱢᱤᱫᱴᱟᱝ ᱥᱚᱛᱚᱱᱛᱨᱚᱛᱟ ᱢᱮᱱᱟᱜᱼᱟ, ᱚᱱᱟ ᱫᱚ ᱦᱚᱲ ᱠᱚ ᱧᱮᱞᱛᱮ ᱟᱞᱚᱵᱤᱱ ᱵᱚᱫᱚᱞᱟ᱾ ᱟᱨ ᱵᱟᱝᱠᱷᱟᱱ ᱢᱤᱫ ᱫᱤᱱ ᱦᱤᱞᱳᱜ ᱟᱹᱰᱤ ᱢᱟᱨᱟᱝ ᱫᱩᱠ ᱵᱤᱱ ᱧᱟᱢᱟ᱾ ᱟᱥᱟᱭᱟᱹᱧ ᱱᱚᱣᱟ ᱠᱟᱹᱦᱱᱤ ᱯᱮ ᱵᱩᱡᱷᱟᱹᱣᱟ ᱟᱨ ᱯᱮ ᱵᱟᱰᱟᱭᱟ, ᱟᱨ ᱠᱟᱹᱦᱱᱤ ᱵᱷᱤᱛᱤᱨ ᱨᱮ ᱢᱮᱱᱟᱜ ᱥᱮᱪᱮᱫ ᱯᱮ ᱪᱮᱢᱮᱫᱟ ᱟᱨ ᱱᱤᱡᱮᱨᱟᱜ ᱡᱤᱵᱚᱱ ᱨᱮᱯᱮ ᱤᱭᱩᱴᱤᱞᱟᱭᱤᱡᱟ᱾ ᱢᱟ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ, ᱡᱚᱦᱟᱨ᱾